ᱤᱧ ᱫᱚ ᱪᱮᱫ ᱩᱱᱟᱹᱜ ᱵᱟᱹᱧ ᱠᱟᱢᱟᱣ ᱜᱮᱭᱟ ᱡᱮ ᱦᱚᱯᱚᱱ ᱮᱨᱟ ᱤᱧᱟᱹᱜ ᱠᱟᱹᱴᱤᱡ ᱠᱟᱹᱴᱤᱡ ᱤᱪᱪᱷᱟᱹ ᱤᱧ ᱵᱟᱹᱧ ᱯᱩᱨᱩᱱ ᱫᱟᱲᱮᱭᱟᱜᱼᱟ? ᱠᱟᱛᱷᱟ ᱡᱩᱫᱤ ᱢᱟᱞᱤ ᱵᱤᱴᱤᱭᱟᱜ ᱤᱪᱪᱷᱟᱹ ᱨᱮᱱᱟᱜ ᱦᱩᱭ ᱠᱚᱜᱼᱟ, ᱮᱱᱠᱷᱟᱱ ᱩᱱᱤ ᱞᱟᱹᱜᱤᱫ ᱱᱩᱭ ᱠᱟᱹᱱᱟᱹᱭ ᱡᱤᱣᱤ ᱟᱞᱟᱭ ᱠᱮᱭᱟ᱾ ᱢᱮᱱᱠᱷᱟᱱ ᱱᱚᱣᱟ ᱫᱚ ᱢᱟᱞᱤ ᱵᱤᱴᱤᱭᱟᱜ ᱤᱪᱪᱷᱟᱹ ᱨᱮᱱᱟᱜ ᱠᱟᱛᱷᱟ ᱫᱚ ᱵᱟᱝ ᱠᱟᱱᱟ᱾ ᱱᱚᱣᱟ ᱫᱚ ᱟᱢᱟᱜ ᱞᱳᱵᱷ ᱠᱟᱱᱟ, ᱟᱢᱟᱜ ᱞᱟᱞᱚᱥᱟ ᱠᱟᱱᱟ᱾ ᱢᱤᱨᱩ! ᱜᱟᱨᱡᱟᱣ ᱠᱟᱛᱮ ᱫᱚ ᱥᱟᱹᱨᱤᱭᱟᱜ ᱵᱟᱢ ᱮᱲᱮ ᱦᱚᱪᱚ ᱫᱟᱲᱮᱭᱟᱜᱼᱟ᱾ ᱪᱮᱫ ᱞᱮᱠᱟᱱ ᱥᱟᱹᱨᱤ? ᱱᱚᱣᱟ ᱜᱮ, ᱡᱮ ᱟᱢ ᱟᱢᱟᱜ ᱵᱤᱵᱮᱠ ᱮᱢ ᱟᱹᱠᱷᱨᱤᱧ ᱟᱠᱟᱫᱟ᱾ ᱱᱚᱣᱟ ᱫᱚ ᱮᱲᱮ ᱠᱟᱛᱷᱟ ᱠᱟᱱᱟ᱾ ᱡᱩᱫᱤ ᱱᱚᱣᱟ ᱮᱲᱮ ᱜᱮᱭᱟ, ᱮᱱᱠᱷᱟᱱ ᱪᱤᱯ ᱢᱤᱱᱤᱥᱴᱟᱨᱟᱜ ᱜᱚᱡ ᱨᱮᱱᱟᱜ ᱠᱷᱚᱵᱚᱨ ᱮᱢᱟᱢ ᱠᱟᱱ ᱡᱚᱦᱚᱜ ᱯᱷᱳᱱ ᱪᱮᱫᱟᱜ ᱮᱢ ᱫᱚᱦᱚ ᱞᱮᱫᱼᱟ, ᱞᱟᱹᱭ ᱢᱮ? ᱪᱮᱫ ᱠᱷᱟᱹᱛᱤᱨ ᱩᱱᱤ ᱠᱟᱹᱭᱫᱤ ᱥᱟᱵ ᱮᱢ ᱢᱟᱱᱟ ᱞᱮᱫᱤᱧᱟ? ᱩᱱᱠᱩ ᱜᱤᱫᱽᱨᱟᱹ ᱚᱱᱠᱟ ᱫᱟᱭᱟ ᱜᱮᱢ ᱜᱚᱡ ᱦᱚᱪᱚ ᱠᱮᱫ ᱠᱚᱣᱟ ᱪᱮᱫ ᱠᱷᱟᱹᱛᱤᱨ? ᱪᱮᱫᱟᱜ? ᱤᱧ ᱫᱚ ᱪᱮᱫ ᱦᱚᱸ ᱵᱟᱹᱧ ᱵᱟᱰᱟᱭᱟ, ᱤᱧ ᱫᱚ ᱪᱮᱫ ᱦᱚᱸ ᱵᱟᱹᱧ ᱵᱟᱰᱟᱭᱟ᱾ ᱢᱮᱱᱠᱷᱟᱱ ᱤᱧ ᱫᱚ ᱡᱷᱚᱛᱚᱱᱟᱜ ᱤᱧ ᱵᱟᱰᱟᱭᱟ᱾ ᱟᱢ? ᱦᱮᱸ, ᱤᱧ ᱜᱮ᱾ ᱤᱧᱤᱧ ᱵᱟᱰᱟᱭᱟ ᱱᱚᱣᱟ ᱠᱚ ᱪᱮᱫᱟᱜ ᱮᱢ ᱪᱤᱠᱟᱹ ᱟᱠᱟᱜᱼᱟ᱾ ᱪᱮᱫᱟᱜ ᱥᱮ ᱟᱢ ᱫᱚ ᱟᱢᱟᱜ ᱵᱤᱵᱮᱠ ᱮᱢ ᱟᱹᱠᱷᱨᱤᱧ ᱟᱠᱟᱫ ᱛᱟᱢᱟ᱾ ᱠᱷᱩᱫ ᱟᱢ ᱦᱚᱲᱢᱚ ᱵᱮᱯᱟᱨᱤᱭᱟᱹ ᱠᱟᱹᱴᱩᱵ ᱩᱫᱩᱜ ᱠᱟᱛᱮ ᱤᱧ ᱵᱤᱵᱮᱠ ᱮᱢ ᱥᱤᱠᱷᱟᱹᱣᱤᱧ ᱠᱟᱱᱟ? ᱥᱟᱦᱚᱥᱤᱭᱟᱹ ᱠᱚ ᱢᱮᱛᱟ ᱠᱚᱣᱟ ᱩᱱᱠᱩ ᱜᱮ, ᱡᱟᱦᱟᱸᱭ ᱟᱠᱚᱣᱟᱜ ᱱᱤᱡᱮᱨᱟᱜ ᱦᱚᱲᱢᱚ ᱠᱚ ᱟᱹᱠᱷᱨᱤᱧᱟ, ᱢᱮᱱᱠᱷᱟᱱ ᱟᱛᱢᱟ ᱫᱚ ᱵᱟᱝ᱾ ᱟᱢ ᱢᱟ ᱱᱚᱝᱠᱟᱱ ᱵᱚᱸᱜᱟᱢ ᱩᱯᱮᱞ ᱮᱱᱟ ᱡᱮ ᱢᱚᱱᱫᱤᱨ ᱜᱮᱢ ᱡᱚᱸᱫᱽᱨᱟ ᱪᱟᱵᱟ ᱠᱮᱜᱼᱟ᱾